ᱛᱮᱦᱮᱧᱟᱜ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱡᱚᱡᱚ ᱵᱩᱰᱷᱤ᱾ ᱢᱟ ᱛᱟᱦᱚᱞᱮ ᱠᱟᱹᱦᱱᱤ ᱛᱮᱫ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱭᱟᱜ ᱥᱤᱵᱤᱞ ᱥᱚᱲᱚᱢ ᱨᱟᱥᱟ ᱫᱚ ᱵᱟᱝᱵᱚᱱ ᱛᱮᱵᱟᱜ ᱧᱟᱢ ᱫᱟᱲᱮᱭᱟᱜᱼᱟ᱾ ᱟᱨ ᱦᱮᱸ, ᱱᱚᱝᱠᱟᱱ ᱠᱟᱹᱦᱱᱤ ᱠᱚ ᱟᱨᱚ ᱧᱟᱢ ᱞᱟᱹᱜᱤᱫ ᱪᱮᱱᱮᱞ ᱛᱮ ᱥᱟᱵᱥᱠᱨᱟᱭᱤᱵ ᱥᱟᱶᱛᱮ ᱜᱷᱚᱱᱴᱟ ᱪᱤᱱᱦᱟᱹ ᱨᱮ ᱡᱚᱴᱮᱫ ᱫᱚ ᱟᱞᱚᱵᱚᱱ ᱦᱤᱲᱤᱧ ᱢᱟ᱾ ᱟᱹᱰᱤ ᱥᱮᱫᱟᱭ ᱨᱮᱭᱟᱜ ᱠᱟᱛᱷᱟ᱾ ᱢᱤᱫ ᱟᱛᱳ ᱨᱮ ᱢᱤᱫ ᱵᱩᱰᱷᱤᱭ ᱛᱟᱦᱮᱱ ᱛᱟᱦᱮᱸᱫ᱾ ᱩᱱᱤ ᱨᱮᱱ ᱡᱟᱢᱟᱭ, ᱜᱤᱫᱟᱹᱨ ᱯᱤᱫᱟᱹᱨ ᱪᱤᱞᱤ ᱦᱚᱸ ᱵᱟᱠᱚ ᱛᱟᱦᱮᱸ ᱠᱟᱱᱟ᱾ ᱮᱥᱠᱟᱨ ᱜᱮ ᱤᱥᱤᱱ ᱵᱟᱥᱟᱝᱟ ᱟᱨ ᱮᱠᱞᱟ ᱜᱮᱭ ᱛᱟᱦᱮᱱ ᱛᱟᱦᱮᱸᱫ᱾ ᱩᱱᱤ ᱵᱩᱰᱷᱤ ᱨᱮᱭᱟᱲ ᱫᱟᱠᱟ ᱫᱚᱢᱮᱭ ᱠᱩᱥᱤᱭᱟᱜ ᱛᱟᱦᱮᱸᱫ᱾ ᱚᱱᱟᱛᱮ ᱫᱤᱱᱟᱹᱢ ᱜᱮ ᱠᱮᱫᱳᱜ ᱫᱟᱠᱟᱭ ᱥᱟᱨᱮᱡ ᱫᱚᱦᱚ ᱠᱟᱜᱼᱟ, ᱥᱮᱛᱟᱜ ᱨᱮᱭ ᱡᱚᱢᱟ ᱢᱮᱱᱛᱮ᱾ ᱢᱮᱱᱠᱷᱟᱱ ᱫᱤᱱᱟᱹᱢ ᱧᱤᱫᱟᱹ ᱜᱮ ᱠᱩᱢᱵᱽᱲᱩ ᱦᱮᱡ ᱠᱟᱛᱮ ᱨᱮᱭᱟᱲ ᱫᱟᱠᱟ ᱠᱚ ᱡᱚᱢ ᱪᱟᱵᱟ ᱠᱟᱛᱟᱭᱟ᱾ ᱥᱮᱛᱟᱜ ᱨᱮ ᱵᱮᱨᱮᱫ ᱠᱟᱛᱮᱭ ᱧᱮᱞᱟ, ᱠᱟᱹᱴᱤᱡ ᱪᱟᱞᱟᱝ ᱦᱚᱸ ᱵᱟᱝ ᱥᱟᱨᱮᱡ ᱠᱚᱜᱼᱟ᱾ ᱠᱩᱢᱵᱽᱲᱩᱭ ᱥᱟᱵᱮᱭᱟ ᱢᱮᱱᱛᱮ ᱫᱤᱱᱟᱹᱢ ᱜᱮ ᱧᱤᱫᱟᱹ ᱵᱮᱲᱟ ᱠᱮᱫᱳᱜ ᱡᱚᱢ ᱠᱟᱛᱮ ᱫᱩᱣᱟᱹᱨ ᱨᱮᱭ ᱫᱩᱲᱩᱵ ᱠᱚᱜᱼᱟ᱾ ᱢᱮᱱᱠᱷᱟᱱ ᱛᱤᱱ ᱠᱚᱨᱮ ᱡᱮ ᱴᱷᱮᱥᱟ ᱠᱟᱛᱮᱭ ᱡᱟᱹᱯᱤᱫ ᱜᱚᱫᱟ, ᱠᱩᱢᱵᱽᱲᱩ ᱦᱚᱸ ᱵᱟᱭ ᱫᱤᱥᱟᱹᱭᱮᱭᱟ᱾ ᱚᱱᱟᱛᱮ ᱢᱤᱫ ᱫᱤᱱ ᱫᱚᱭ ᱨᱟᱹᱜᱤᱭᱮᱱ ᱛᱮ ᱨᱟᱡᱟ ᱴᱷᱮᱱ ᱞᱟᱹᱞᱤᱥ ᱮ ᱪᱟᱞᱟᱣ ᱮᱱᱟ᱾ ᱥᱟᱺᱜᱤᱧ ᱦᱚᱨ ᱠᱟᱱᱛᱮ ᱪᱟᱞᱟᱜ ᱪᱟᱞᱟᱜ ᱛᱮ ᱫᱟᱜ ᱛᱮᱛᱟᱝ ᱠᱮᱫᱮ ᱠᱷᱟᱱ ᱢᱤᱫᱴᱟᱝ ᱯᱩᱠᱷᱨᱤ ᱛᱮ ᱫᱟᱜ ᱧᱩᱭ ᱟᱬᱜᱚᱭᱮᱱᱟ᱾ ᱩᱱ ᱡᱚᱠᱷᱟᱡ ᱢᱤᱫᱴᱟᱝ ᱢᱟᱝᱜᱽᱨᱤ ᱦᱟᱹᱠᱩᱭ ᱠᱩᱞᱤ ᱠᱮᱫᱮᱭᱟ, "ᱮ ᱵᱩᱰᱷᱤ, ᱚᱠᱟᱛᱮᱢ ᱪᱟᱞᱟᱜ ᱠᱟᱱᱟ ᱱᱩᱱᱟᱹᱜ ᱥᱟᱹᱨᱫᱤ ᱥᱤᱛᱩᱝ ᱫᱚ?" ᱵᱩᱰᱷᱤᱭ ᱢᱮᱱ ᱠᱮᱫᱟ, "ᱪᱮᱫ ᱤᱧ ᱞᱟᱹᱭᱟᱢᱟ ᱵᱟᱪᱷᱟ, ᱨᱮᱭᱟᱲ ᱫᱟᱠᱟ ᱫᱚᱢᱮᱧ ᱠᱩᱥᱤᱭᱟᱜ ᱛᱮ ᱫᱤᱱᱟᱹᱢ ᱜᱮ ᱠᱮᱫᱳᱜ ᱫᱟᱠᱟ ᱥᱟᱨᱮᱡ ᱠᱟᱛᱮᱧ ᱫᱚᱦᱚ ᱠᱟᱜᱼᱟ, ᱥᱮᱛᱟᱜ ᱨᱤᱧ ᱡᱚᱢᱟ ᱢᱮᱱᱛᱮ᱾ ᱢᱮᱱᱠᱷᱟᱱ ᱫᱤᱱᱟᱹᱢ ᱧᱤᱫᱟᱹ ᱜᱮ ᱠᱩᱢᱵᱽᱲᱩ ᱦᱮᱡ ᱠᱟᱛᱮ ᱡᱷᱚᱛᱚ ᱫᱟᱠᱟ ᱠᱚ ᱡᱚᱢ ᱪᱟᱵᱟ ᱠᱟᱛᱤᱧᱟ᱾ ᱚᱱᱟᱜᱮ ᱨᱟᱡᱟ ᱴᱷᱮᱱ ᱞᱟᱹᱞᱤᱥᱤᱧ ᱪᱟᱞᱟᱜ ᱠᱟᱱᱟ᱾" ᱢᱟᱝᱜᱽᱨᱤ ᱦᱟᱹᱠᱩᱭ ᱢᱮᱱ ᱠᱮᱫᱟ, "ᱟᱪᱪᱷᱟ, ᱴᱷᱤᱠ ᱜᱮᱭᱟ, ᱪᱟᱞᱟᱜ ᱢᱮ ᱫᱩ᱾ ᱡᱚᱠᱷᱚᱱᱮᱢ ᱨᱩᱣᱟᱹᱲᱟ, ᱛᱚᱠᱷᱚᱱ ᱟᱢ ᱥᱟᱶᱛᱮ ᱤᱫᱤ ᱛᱟᱨᱟᱧ ᱢᱮ᱾ ᱡᱟᱦᱟᱱᱟᱜ ᱠᱟᱹᱢᱤ ᱨᱮᱫᱚᱧ ᱞᱟᱜᱟᱜ ᱜᱮᱭᱟ ᱱᱟᱦᱟᱜ᱾" ᱵᱩᱰᱷᱤᱭ ᱢᱮᱱ ᱠᱮᱫᱟ, "ᱴᱷᱤᱠ ᱜᱮᱭᱟ ᱛᱚᱵᱮ, ᱨᱟᱡᱽ ᱚᱲᱟᱜ ᱠᱷᱚᱱᱤᱧ ᱨᱩᱣᱟᱹᱲ ᱞᱮᱱ ᱜᱮ᱾" ᱱᱚᱣᱟ ᱠᱟᱛᱷᱟ ᱢᱮᱱ ᱠᱟᱛᱮᱫ ᱜᱮ ᱵᱩᱰᱷᱤ ᱫᱚ ᱛᱟᱲᱟᱢᱮ ᱮᱦᱚᱵ ᱠᱮᱫᱟ᱾ ᱛᱷᱚᱲᱟ ᱥᱟᱺᱜᱤᱧ ᱪᱟᱞᱟᱜ ᱛᱮᱜᱮ ᱥᱤᱛᱩᱝ ᱠᱮᱫᱮ ᱠᱷᱟᱱ ᱥᱤᱸᱡᱚ ᱫᱟᱨᱮ ᱵᱩᱴᱟᱹ ᱨᱮ ᱡᱤᱨᱟᱹᱣ ᱞᱟᱹᱜᱤᱫ ᱮ ᱫᱩᱲᱩᱵ ᱮᱱᱟ᱾ ᱛᱚᱠᱷᱚᱱ ᱢᱤᱫᱴᱟᱝ ᱥᱤᱸᱡᱚ ᱵᱩᱰᱷᱤ ᱥᱟᱢᱟᱝ ᱨᱮ ᱧᱩᱨᱩᱭᱮᱱ ᱠᱷᱟᱱ ᱵᱩᱰᱷᱤ ᱫᱚᱭ ᱮᱜᱮᱨ ᱜᱚᱫ ᱠᱮᱫᱟ, "ᱵᱟᱵᱟ, ᱧᱩᱨᱩᱜ ᱨᱮᱭᱟᱜ ᱥᱚᱢᱚᱭ ᱵᱟᱢ ᱧᱟᱢ ᱞᱮᱫᱟ? ᱟᱨ ᱠᱟᱹᱴᱤᱡ ᱠᱷᱟᱱ ᱜᱮ ᱵᱚᱦᱚᱜ ᱢᱚᱦᱚᱜ ᱯᱚᱥᱟᱜ ᱠᱚᱜ ᱛᱤᱧᱟ᱾" ᱥᱤᱸᱡᱚᱭ ᱢᱮᱱ ᱠᱮᱫᱟ, "ᱟᱢ ᱫᱚ ᱱᱚᱸᱰᱮ ᱫᱚ ᱪᱟᱜ ᱮᱢ ᱫᱩᱲᱩᱵ ᱟᱠᱟᱱᱟ ᱵᱩᱰᱷᱤ? ᱟᱨ ᱚᱠᱟᱛᱮᱢ ᱪᱟᱞᱟᱜ ᱠᱟᱱᱟ ᱱᱩᱱᱟᱹᱜ ᱥᱟᱹᱨᱫᱤ ᱥᱤᱛᱩᱝ ᱫᱚ?" ᱛᱚᱠᱷᱚᱱ ᱥᱤᱸᱡᱚ ᱦᱚᱸ ᱨᱟᱡᱽ ᱴᱷᱮᱱ ᱞᱟᱹᱞᱤᱥ ᱪᱟᱞᱟᱜ ᱨᱮᱭᱟᱜ ᱠᱟᱛᱷᱟᱭ ᱞᱟᱹᱭ ᱟᱫᱮᱭᱟ᱾ ᱵᱩᱰᱷᱤᱭᱟᱜ ᱥᱟᱱᱟᱢ ᱠᱟᱛᱷᱟ ᱟᱸᱡᱚᱢ ᱠᱟᱛᱮᱫ ᱥᱤᱸᱡᱚᱭ ᱢᱮᱱ ᱠᱮᱫᱟ, "ᱨᱩᱣᱟᱹᱲ ᱡᱚᱠᱷᱟᱡ ᱟᱢ ᱥᱟᱶᱛᱮ ᱤᱫᱤ ᱛᱟᱨᱟᱧ ᱢᱮ, ᱡᱟᱦᱟᱱᱟᱜ ᱠᱟᱹᱢᱤ ᱨᱮᱫᱚᱧ ᱞᱟᱜᱟᱜ ᱜᱮᱭᱟ ᱱᱟᱦᱟᱜ᱾" ᱵᱩᱰᱷᱤᱭ ᱢᱮᱱ ᱠᱮᱫᱟ, ᱴᱷᱤᱠ ᱜᱮᱭᱟ ᱛᱚᱵᱮ, ᱨᱟᱡᱽ ᱚᱲᱟᱜ ᱠᱷᱚᱱᱤᱧ ᱨᱩᱣᱟᱹᱲ ᱞᱮᱱ ᱜᱮ᱾ ᱟᱨᱦᱚᱸ ᱠᱤᱪᱷᱩ ᱥᱟᱺᱜᱤᱧ ᱪᱟᱞᱟᱜ ᱪᱟᱞᱟᱜ ᱛᱮ ᱜᱩᱨᱤᱡ ᱮ ᱧᱟᱢ ᱠᱮᱫᱟ ᱛᱟᱞᱟ ᱦᱚᱨ ᱨᱮ᱾ ᱛᱚᱠᱷᱚᱱ ᱵᱩᱰᱷᱤᱭ ᱮᱜᱮᱨ ᱜᱚᱫ ᱠᱮᱫᱟ, "ᱵᱟᱵᱟ, ᱵᱟᱵᱟ, ᱟᱨ ᱫᱩᱲᱩᱵ ᱨᱮᱭᱟᱜ ᱡᱟᱭᱜᱟ ᱵᱟᱢ ᱧᱟᱢ ᱞᱮᱫᱟ? ᱱᱤᱛ ᱜᱤᱧ ᱞᱮᱸᱡᱮᱫ ᱵᱷᱤᱸᱫᱟᱹᱲ ᱞᱮᱱᱠᱷᱟᱱ ᱰᱟᱸᱰᱟ ᱢᱟᱸᱰᱟ ᱨᱟᱹᱯᱩᱫ ᱠᱚᱜ ᱛᱤᱧᱟ᱾" ᱛᱚᱠᱷᱚᱱ ᱜᱩᱨᱤᱡ ᱮ ᱢᱮᱱ ᱠᱮᱫᱟ, "ᱟᱢ ᱫᱚ ᱱᱩᱱᱟᱹᱜ ᱥᱤᱛᱩᱝ ᱫᱚ ᱚᱠᱟᱛᱮᱢ ᱪᱟᱞᱟᱜ ᱠᱟᱱᱟ ᱵᱩᱰᱷᱤ?" ᱛᱚᱠᱷᱚᱱ ᱜᱩᱨᱤᱡ ᱦᱚᱸ ᱨᱟᱡᱽ ᱴᱷᱮᱱ ᱞᱟᱹᱞᱤᱥ ᱪᱟᱞᱟᱜ ᱨᱮᱭᱟᱜ ᱠᱟᱛᱷᱟᱭ ᱞᱟᱹᱭ ᱟᱫᱮᱭᱟ᱾ ᱵᱩᱰᱷᱤᱭᱟᱜ ᱥᱟᱱᱟᱢ ᱠᱟᱛᱷᱟ ᱟᱸᱡᱚᱢ ᱠᱟᱛᱮ ᱜᱩᱨᱤᱡ ᱮ ᱢᱮᱱ ᱠᱮᱫᱟ, "ᱨᱩᱣᱟᱹᱲ ᱡᱚᱠᱷᱟᱡ ᱟᱢ ᱥᱟᱶᱛᱮ ᱤᱫᱤ ᱛᱟᱨᱟᱧ ᱢᱮ, ᱡᱟᱦᱟᱱᱟᱜ ᱠᱟᱹᱢᱤ ᱨᱮᱫᱚᱧ ᱞᱟᱜᱟᱜ ᱜᱮᱭᱟ ᱱᱟᱦᱟᱜ᱾" ᱵᱩᱰᱷᱤᱭ ᱢᱮᱱ ᱠᱮᱫᱟ, "ᱴᱷᱤᱠ ᱜᱮᱭᱟ ᱛᱚᱵᱮ, ᱨᱟᱡᱽ ᱚᱲᱟᱜ ᱠᱷᱚᱱᱤᱧ ᱨᱩᱣᱟᱹᱲ ᱞᱮᱱ ᱜᱮ᱾" ᱟᱨᱦᱚᱸ ᱚᱱᱠᱟ ᱜᱮ ᱪᱟᱞᱟᱜ ᱪᱟᱞᱟᱜ ᱛᱮ ᱠᱟᱹᱪ ᱨᱟᱹᱯᱩᱫ ᱮ ᱧᱟᱢ ᱠᱮᱫᱟ ᱦᱚᱨ ᱨᱮ᱾ ᱛᱚᱠᱷᱚᱱ ᱵᱩᱰᱷᱤᱭ ᱢᱮᱱ ᱠᱮᱫᱟ, "ᱵᱟᱵᱟ ᱨᱮ, ᱟᱨ ᱠᱟᱹᱴᱤᱡ ᱠᱷᱟᱱ ᱜᱤᱧ ᱜᱮᱫ ᱪᱟᱜᱟᱲ ᱠᱚᱜᱼᱟ᱾" ᱛᱚᱠᱷᱚᱱ ᱠᱟᱹᱪ ᱨᱟᱹᱯᱩᱫ ᱮ ᱠᱩᱞᱤ ᱠᱮᱫᱮᱭᱟ, "ᱚᱠᱟᱛᱮᱢ ᱪᱟᱞᱟᱜ ᱠᱟᱱᱟ ᱵᱩᱰᱷᱤ?" ᱠᱟᱹᱪ ᱦᱚᱸ ᱵᱩᱰᱷᱤᱭᱟᱜ ᱥᱟᱱᱟᱢ ᱠᱟᱛᱷᱟ ᱟᱸᱡᱚᱢ ᱠᱟᱛᱮᱭ ᱢᱮᱱ ᱠᱮᱫᱟ, "ᱨᱩᱣᱟᱹᱲ ᱡᱚᱠᱷᱟᱡ ᱟᱢ ᱥᱟᱶᱛᱮ ᱤᱫᱤᱧ ᱢᱮ, ᱟᱢᱟᱜ ᱠᱟᱹᱢᱤ ᱨᱮᱜᱮᱧ ᱞᱟᱜᱟᱜᱼᱟ᱾" ᱵᱩᱰᱷᱤᱭ ᱢᱮᱱ ᱠᱮᱫᱟ, "ᱴᱷᱤᱠ ᱜᱮᱭᱟ ᱛᱚᱵᱮ, ᱨᱟᱡᱽ ᱚᱲᱟᱜ ᱠᱷᱚᱱᱤᱧ ᱨᱩᱣᱟᱹᱲ ᱞᱮᱱ ᱜᱮ᱾" ᱚᱱᱠᱟ ᱚᱱᱠᱟᱛᱮ ᱵᱩᱰᱷᱤ ᱫᱚ ᱨᱟᱡᱽ ᱚᱲᱟᱜ ᱮ ᱛᱤᱭᱳᱜ ᱠᱮᱫᱟ᱾ ᱫᱩᱣᱟᱹᱨ ᱨᱮᱱ ᱫᱟᱨᱣᱟᱱ ᱴᱷᱮᱱᱮ ᱵᱟᱲᱟᱭ ᱧᱟᱢ ᱠᱮᱫᱟ ᱵᱟᱝᱢᱟ ᱨᱟᱡᱟ ᱫᱚ ᱵᱟᱦᱨᱮ ᱫᱤᱥᱚᱢ ᱛᱮ ᱵᱟᱹᱱᱤᱡ ᱵᱮᱯᱟᱨ ᱮ ᱪᱟᱞᱟᱣ ᱟᱠᱟᱱᱟ, ᱨᱩᱣᱟᱹᱲ ᱛᱮ ᱟᱭᱢᱟ ᱫᱤᱱ ᱞᱟᱜᱟᱜᱼᱟ᱾ ᱵᱩᱰᱷᱤ ᱫᱚ ᱫᱟᱨᱣᱟᱱᱟᱜ ᱠᱟᱛᱷᱟ ᱟᱸᱡᱚᱢ ᱠᱟᱛᱮ ᱩᱫᱟᱹᱥ ᱢᱚᱱᱮᱛᱮ ᱨᱩᱣᱟᱹᱲ ᱡᱚᱠᱷᱟᱡ ᱢᱤᱫ ᱢᱤᱫ ᱛᱮ ᱠᱟᱹᱪ ᱨᱟᱹᱯᱩᱫ, ᱜᱩᱨᱤᱡ, ᱥᱤᱸᱡᱚ ᱟᱨ ᱢᱟᱝᱜᱽᱨᱤ ᱦᱟᱹᱠᱩ ᱛᱷᱩᱞᱤ ᱨᱮ ᱥᱟᱢᱵᱟᱣ ᱠᱟᱛᱮ ᱚᱲᱟᱜ ᱮ ᱨᱩᱣᱟᱹᱲ ᱮᱱᱟ᱾ ᱪᱷᱟᱴᱠᱟᱭ ᱛᱤᱭᱳᱜ ᱠᱮᱫ ᱠᱷᱟᱱ ᱵᱩᱰᱷᱤᱭ ᱢᱮᱱ ᱠᱮᱫᱟ, "ᱵᱟᱵᱟ, ᱵᱟᱵᱟ, ᱱᱩᱱᱟᱹᱜ ᱠᱚᱥᱴᱚ ᱠᱟᱛᱮᱧ ᱪᱟᱞᱟᱣ ᱮᱱᱟ, ᱠᱟᱹᱢᱤ ᱜᱮ ᱵᱟᱝ ᱦᱩᱭ ᱞᱮᱱ ᱛᱤᱧᱟ᱾ ᱚᱲᱟᱜ ᱨᱩᱣᱟᱹᱲ ᱛᱮᱜᱮᱧ ᱟᱹᱭᱩᱵ ᱠᱮᱫᱟ᱾" ᱛᱚᱠᱷᱚᱱ ᱛᱷᱩᱞᱤ ᱠᱷᱚᱱᱟᱜ ᱠᱟᱹᱪ ᱨᱟᱹᱯᱩᱫ ᱮ ᱢᱮᱱ ᱠᱮᱫᱟ, "ᱢᱟᱥᱮ ᱵᱩᱰᱷᱤ, ᱢᱟᱥᱮ ᱵᱩᱰᱷᱤ, ᱩᱰᱩᱠᱤᱧ ᱢᱮ᱾ ᱤᱧ ᱫᱚ ᱪᱷᱟᱴᱠᱟ ᱥᱩᱨ ᱨᱮᱭᱟᱜ ᱜᱷᱟᱥ ᱪᱮᱛᱟᱱ ᱨᱮᱜᱮ ᱫᱚᱦᱚ ᱠᱟᱹᱧ ᱢᱮ᱾" ᱵᱩᱰᱷᱤ ᱪᱷᱟᱴᱠᱟ ᱥᱩᱨ ᱨᱮᱭᱟᱜ ᱜᱷᱟᱥ ᱪᱮᱛᱟᱱ ᱨᱮ ᱠᱟᱹᱪ ᱫᱚᱦᱚ ᱦᱚᱴᱚ ᱠᱟᱛᱮ ᱪᱷᱟᱴᱠᱟᱭ ᱞᱮᱵᱮᱫ ᱛᱮᱜᱮ ᱜᱩᱨᱤᱡ ᱮ ᱢᱮᱱ ᱠᱮᱫᱟ, "ᱮ ᱵᱩᱰᱷᱤ, ᱤᱧ ᱫᱚ ᱱᱚᱣᱟ ᱪᱷᱟᱴᱠᱟ ᱨᱮᱜᱮ ᱫᱚᱦᱚ ᱠᱟᱹᱧ ᱢᱮ᱾" ᱵᱩᱰᱷᱤ ᱫᱚ ᱚᱱᱠᱟ ᱜᱮᱭ ᱠᱟᱹᱢᱤ ᱠᱮᱫᱟ ᱟᱨ ᱚᱲᱟᱜ ᱮ ᱵᱚᱞᱚᱭᱮᱱᱟ᱾ ᱚᱲᱟᱜ ᱵᱚᱞᱚ ᱛᱚᱨᱟ ᱥᱤᱸᱡᱚᱭ ᱢᱮᱱ ᱠᱮᱫᱟ, "ᱤᱥᱤᱱ ᱵᱟᱥᱟᱝ ᱡᱚᱢ ᱥᱟᱹᱛ ᱠᱟᱛᱮᱫ ᱤᱧ ᱫᱚ ᱪᱩᱞᱦᱟᱹ ᱨᱮ ᱫᱚᱦᱚ ᱠᱟᱹᱧ ᱢᱮ᱾" ᱟᱨ ᱢᱟᱝᱜᱽᱨᱤ ᱦᱟᱹᱠᱩᱭ ᱢᱮᱱ ᱠᱮᱫᱟ, "ᱤᱧ ᱫᱚ ᱫᱟᱠᱟ ᱴᱩᱠᱩᱡ ᱨᱮ ᱫᱚᱦᱚ ᱠᱟᱹᱧ ᱢᱮ᱾" ᱵᱩᱰᱷᱤ ᱚᱱᱠᱟ ᱜᱮ ᱠᱟᱹᱢᱤ ᱵᱟᱲᱟ ᱠᱟᱛᱮᱫ ᱟᱫᱚᱭ ᱡᱟᱹᱯᱤᱫ ᱠᱮᱫᱟ᱾ ᱛᱟᱞᱟ ᱧᱤᱫᱟᱹ ᱡᱚᱠᱷᱟᱡ ᱠᱩᱢᱵᱽᱲᱳ ᱡᱚᱠᱷᱚᱱ ᱨᱮᱭᱟᱲ ᱫᱟᱠᱟ ᱠᱩᱢᱵᱽᱲᱳᱭ ᱦᱮᱡ ᱮᱱᱟ, ᱩᱱ ᱡᱮᱢᱱᱤ ᱜᱮ ᱛᱤ ᱫᱟᱠᱟ ᱴᱩᱠᱩᱡ ᱨᱮᱭ ᱥᱟᱢᱵᱟᱣ ᱠᱮᱫᱟ, ᱛᱮᱢᱱᱤ ᱜᱮ ᱢᱟᱝᱜᱽᱨᱤ ᱦᱟᱹᱠᱩᱭ ᱛᱩᱲ ᱦᱟᱹᱥᱩ ᱟᱫᱮᱭᱟ᱾ ᱠᱩᱢᱵᱽᱲᱳ ᱫᱚ ᱦᱟᱹᱥᱩ ᱡᱟᱞᱟᱛᱮ ᱡᱚᱠᱷᱚᱱ ᱪᱩᱞᱦᱟᱹ ᱨᱮ ᱥᱮᱠᱟᱣ ᱮ ᱪᱟᱞᱟᱜ ᱠᱟᱱᱟ, ᱩᱱ ᱜᱮ ᱥᱤᱸᱡᱩ ᱫᱚ ᱫᱤᱲᱟᱹᱢ ᱢᱟᱱᱛᱮ ᱚᱴᱮᱡ ᱮᱱᱟ᱾ ᱠᱩᱢᱵᱽᱲᱩ ᱫᱚ ᱵᱚᱛᱚᱨ ᱛᱮ ᱦᱟᱨᱮ ᱯᱷᱟᱨᱮᱭ ᱫᱟᱹᱲ ᱩᱰᱩᱠᱚᱜ ᱡᱚᱠᱷᱟᱡ ᱪᱷᱟᱴᱠᱟ ᱨᱮᱭᱟᱜ ᱜᱩᱨᱤᱡ ᱨᱮ ᱞᱮᱸᱡᱮᱫ ᱵᱷᱤᱸᱫᱟᱹᱲᱮᱱᱟ ᱨᱟᱯ ᱨᱟᱯᱟ᱾ ᱟᱨ ᱟᱹᱴᱩᱯᱟᱹᱴᱩ ᱵᱮᱨᱮᱫ ᱠᱟᱛᱮᱫ ᱜᱷᱟᱥ ᱨᱮ ᱡᱟᱸᱜᱟ ᱡᱚᱡᱚᱫ ᱡᱮᱢᱱᱤᱭ ᱪᱟᱞᱟᱣ ᱮᱱᱟ, ᱛᱮᱢᱱᱤ ᱜᱮ ᱠᱟᱹᱪ ᱨᱮ ᱡᱟᱸᱜᱟ ᱫᱚᱭ ᱜᱮᱫ ᱡᱷᱤᱨᱚ ᱡᱷᱚᱨᱚᱭᱮᱱᱟ᱾ ᱩᱱ ᱛᱮᱫᱚ ᱵᱩᱰᱷᱤ ᱫᱚᱭ ᱫᱤᱥᱟᱹ ᱟᱠᱟᱫᱟ᱾ ᱴᱷᱮᱸᱜᱟ ᱥᱟᱵ ᱠᱟᱛᱮᱭ ᱦᱮᱡ ᱮᱱᱟ ᱟᱨ ᱵᱚᱜᱮ ᱛᱮᱭ ᱫᱟᱞ ᱠᱮᱫᱮᱭᱟ᱾ ᱮᱱ ᱦᱤᱞᱳᱜ ᱠᱷᱚᱱ ᱩᱱᱤ ᱵᱩᱰᱷᱤᱭᱟᱜ ᱚᱲᱟᱜ ᱨᱮ ᱟᱫᱚ ᱠᱩᱢᱵᱽᱲᱩ ᱵᱟᱠᱚ ᱵᱚᱞᱚᱜᱼᱟ᱾ ᱟᱨ ᱠᱟᱹᱦᱱᱤ ᱦᱚᱸ ᱱᱚᱰᱮ ᱜᱮ ᱢᱩᱪᱟᱹᱫ ᱮᱱᱟ᱾ ᱢᱟ ᱛᱟᱦᱚᱞᱮ ᱠᱟᱹᱦᱱᱤ ᱡᱩᱫᱤ ᱵᱚᱱ ᱠᱩᱥᱤᱭᱟᱫᱟ, ᱛᱟᱦᱚᱞᱮ ᱢᱤᱫᱴᱟᱝ ᱞᱟᱭᱤᱠ ᱠᱟᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾